ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱟᱸᱡᱚᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱢᱮᱱᱟᱭᱟ ᱨᱟᱢ ᱥᱚᱨᱮᱱ ᱜᱚᱢᱠᱮ, ᱩᱱᱤ ᱫᱚ ᱵᱳᱞᱯᱩᱨ ᱥᱟᱱᱛᱤᱱᱤᱠᱮᱛᱚᱱ ᱠᱷᱚᱱᱟᱜ᱾ ᱱᱤᱛ ᱫᱚᱠᱚ ᱢᱮᱱᱟᱜ ᱠᱚᱣᱟ ᱠᱳᱞᱠᱟᱛᱟ ᱨᱮ᱾ ᱠᱳᱞᱠᱟᱛᱟ ᱨᱮ ᱪᱮᱫ ᱦᱚᱛᱮᱡ ᱛᱮᱠᱚ ᱥᱮᱱ ᱟᱠᱟᱱᱟ, ᱪᱮᱫ ᱜᱮ ᱵᱟᱠᱚ ᱪᱮᱠᱟᱭᱮᱫᱟ, ᱚᱱᱟ ᱵᱟᱠᱷᱨᱟ ᱛᱮᱵᱚᱱ ᱠᱩᱞᱤᱭᱮᱭᱟ᱾ ᱜᱚᱢᱠᱮ ᱡᱚᱦᱟᱨ ᱜᱮ, ᱟᱨ ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ᱾ ᱦᱮᱸ, ᱥᱟᱱᱟᱢ ᱠᱚᱜᱮ ᱥᱟᱹᱜᱩᱱ ᱫᱟᱨᱟᱢ᱾ ᱦᱩᱞ ᱱᱤᱭᱩᱡᱽ ᱨᱮ ᱥᱟᱱᱟᱢ ᱠᱚ ᱧᱮᱧᱮᱞ ᱠᱚᱜᱮ ᱤᱧᱟᱹᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ, ᱡᱚᱦᱟᱨ᱾ ᱜᱚᱢᱠᱮ, ᱱᱤᱛ ᱢᱮᱱᱟᱜ ᱯᱮᱭᱟ ᱠᱳᱞᱠᱟᱛᱟ ᱨᱮ᱾ ᱠᱳᱞᱠᱟᱛᱟ ᱨᱮᱫᱚ ᱚᱠᱟᱨᱮ ᱢᱮᱱᱟᱜ ᱯᱮᱭᱟ ᱟᱨ ᱪᱮᱫ ᱜᱮ ᱵᱟᱯᱮ ᱪᱮᱠᱟᱭᱮᱫᱟ? ᱱᱤᱛᱚᱜ ᱟᱞᱮ ᱢᱮᱱᱟᱜ ᱞᱮᱭᱟ ᱠᱳᱞᱠᱟᱛᱟ ᱨᱮᱱᱟᱜ ᱟᱹᱫᱤᱵᱟᱹᱥᱤ ᱵᱷᱚᱵᱚᱱ ᱨᱮ᱾ ᱟᱞᱮ ᱟᱹᱫᱤᱵᱟᱹᱥᱤ ᱵᱷᱚᱵᱚᱱ ᱞᱮ ᱦᱮᱡ ᱟᱠᱟᱱᱟ ᱵᱳᱞᱯᱩᱨ ᱨᱮᱱᱟᱜ ᱡᱟᱦᱟᱸ ᱠᱟᱠᱩᱴᱤᱭᱟᱹ ᱨᱮ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱢᱮᱱᱟᱜᱼᱟ᱾ ᱚᱱᱟ ᱵᱚ ᱞᱟᱦᱟ ᱫᱟᱱ ᱵᱚ ᱧᱮᱞ ᱵᱟᱲᱟ ᱟᱠᱟᱫ ᱜᱮᱭᱟ ᱥᱳᱥᱟᱞ ᱢᱤᱰᱤᱭᱟ ᱠᱚᱨᱮ ᱥᱮ ᱮᱴᱟᱜ ᱮᱴᱟᱜ ᱠᱷᱚᱵᱚᱨ ᱠᱟᱜᱚᱡᱽ ᱠᱚᱨᱮ ᱦᱚᱸ ᱩᱰᱩᱠ ᱞᱮᱱᱟ᱾ ᱚᱸᱰᱮ ᱢᱤᱫᱴᱮᱱ ᱵᱟᱹᱵᱩ ᱜᱤᱫᱽᱨᱟᱹ ᱟᱠᱚ ᱜᱮ ᱞᱟᱹᱲᱦᱟᱹᱭ ᱠᱟᱛᱮᱱ ᱠᱚ ᱫᱟᱞ ᱦᱟᱥᱯᱟᱛᱟᱞ ᱟᱠᱟᱫᱮᱭᱟ, ᱡᱟᱦᱟᱸ ᱫᱚ ᱱᱤᱛᱚᱜ ᱜᱚᱡᱚᱜ ᱢᱚᱨᱚᱱ ᱨᱮᱱᱟᱜ ᱞᱟᱹᱲᱦᱟᱹᱭ ᱨᱮ ᱢᱮᱱᱟᱭ ᱟᱠᱟᱫᱮᱭᱟ᱾ ᱟᱫᱚ ᱮᱱᱦᱤᱞᱳᱜ ᱚᱜᱟᱥᱴ ᱨᱮᱱᱟᱜ 4 ᱛᱟᱹᱨᱤᱠᱷ ᱰᱤᱮᱢ ᱮ ᱦᱮᱡ ᱞᱮᱱᱟ ᱚᱱᱟ ᱵᱳᱞᱯᱩᱨ ᱨᱮᱱᱟᱜ ᱠᱟᱠᱩᱴᱤᱭᱟᱹ ᱥᱠᱩᱞ ᱨᱮ᱾ ᱮᱥᱰᱤᱳ ᱠᱚ ᱛᱟᱦᱮᱸ ᱠᱟᱱᱟ, ᱵᱤᱰᱤᱳ ᱠᱚ ᱛᱟᱦᱮᱸ ᱠᱟᱱᱟ, ᱟᱨᱦᱚᱸ ᱮᱴᱟᱜ ᱮᱴᱟᱜ ᱟᱫᱷᱤᱠᱟᱨᱤᱠ ᱠᱚᱠᱚ ᱛᱟᱦᱮᱸ ᱠᱟᱱᱟ᱾ ᱩᱱ ᱥᱚᱢᱚᱭ ᱨᱮᱜᱮ ᱡᱟᱦᱟᱸᱭ ᱠᱚ ᱜᱤᱫᱽᱨᱟᱹ ᱨᱮᱱ ᱟᱡ ᱜᱚᱜᱚ, ᱟᱡ ᱵᱟᱵᱟ, ᱩᱱᱠᱩ ᱥᱟᱱᱟᱢ ᱦᱚᱲᱟᱜ ᱜᱮ ᱫᱟᱹᱵᱤ ᱛᱟᱦᱮᱸ ᱠᱟᱱᱟ ᱡᱮ ᱚᱸᱰᱮ ᱦᱳᱥᱴᱮᱞ ᱥᱩᱯᱟᱨ ᱩᱱᱤ ᱚᱱᱟ ᱩᱱᱠᱩ ᱚᱸᱰᱮ ᱵᱟᱭ ᱛᱟᱦᱮᱱ ᱠᱟᱱᱟ ᱟᱨ ᱜᱤᱫᱽᱨᱟᱹ ᱠᱚ ᱟᱛᱮ ᱵᱟᱹᱲᱤᱡ ᱵᱟᱹᱲᱤᱡ ᱡᱤᱱᱤᱥᱮ ᱠᱟᱹᱢᱤ ᱦᱚᱪᱚᱭᱮᱫ ᱠᱚᱣᱟ᱾ ᱟᱨ ᱡᱟᱦᱟᱸᱭ ᱚᱱᱟ ᱯᱨᱤᱱᱥᱤᱯᱟᱞ, ᱩᱱᱤ ᱦᱚᱸ ᱢᱤᱫᱴᱮᱱ ᱨᱤᱴᱟᱭᱟᱨ ᱦᱮᱰᱢᱟᱥᱴᱟᱨ ᱠᱟᱱᱟᱭ᱾ ᱩᱱᱤ ᱦᱚᱸ ᱱᱚᱣᱟ ᱦᱳᱥᱴᱮᱞ ᱨᱮ ᱵᱟᱭ ᱛᱟᱦᱮᱱ ᱠᱟᱱᱟ᱾ ᱚᱱᱟ ᱠᱷᱟᱹᱛᱤᱨ ᱛᱮ ᱚᱱᱟ ᱟᱵᱚᱨᱮᱱ ᱜᱤᱫᱽᱨᱟᱹ ᱜᱮ ᱵᱟᱹᱲᱤᱡᱚᱜ ᱠᱟᱱᱟ ᱠᱚ᱾ ᱪᱮᱫ ᱠᱚ ᱫᱟᱹᱵᱤ ᱫᱟᱵᱟᱣ ᱟᱛᱮ ᱱᱤᱛ ᱫᱷᱟᱹᱨᱤᱡ ᱛᱟᱦᱚᱞᱮ ᱪᱮᱫ ᱠᱚᱯᱮ ᱪᱮᱠᱟ ᱠᱮᱫ ᱛᱟᱵᱚᱱᱟ? ᱪᱮᱫ ᱠᱚ ᱫᱟᱹᱵᱤ ᱫᱟᱵᱟ ᱠᱚᱯᱮ ᱯᱮᱥ ᱮᱫᱟ ᱚᱸᱰᱮ? ᱟᱞᱮ ᱱᱤᱛ ᱫᱷᱟᱹᱨᱤᱡ ᱛᱮ, ᱮᱱᱟᱱ ᱨᱮᱞᱮ ᱦᱮᱡ ᱟᱠᱟᱱᱟ, ᱯᱨᱟᱭ 12 ᱵᱟᱡᱟ ᱠᱷᱚᱱ ᱚᱠᱛᱚ ᱠᱷᱚᱱ ᱢᱮᱱᱟᱜ ᱞᱮᱭᱟ᱾ ᱛᱚᱠᱷᱚᱱ ᱯᱨᱤᱱᱥᱤᱯᱟᱞ ᱥᱮᱠᱨᱮᱴᱟᱨᱤ ᱵᱟᱭ ᱛᱟᱦᱮᱸ ᱠᱟᱱᱟ᱾ ᱛᱟᱨᱯᱚᱨ ᱱᱚᱜᱼᱚᱭ ᱟᱹᱰᱤ ᱟᱹᱭᱩᱵ ᱮ ᱦᱤᱡᱩᱜ ᱠᱟᱱᱟ, 4ᱴᱟ ᱱᱟᱜᱟᱫ᱾ ᱟᱫᱚ ᱱᱤᱛ ᱫᱷᱟᱹᱨᱤᱡ ᱛᱮ ᱮᱠᱷᱚᱱᱳ ᱯᱚᱨᱡᱚᱱᱛᱚ ᱵᱟᱝᱞᱮ ᱧᱟᱯᱟᱢ ᱟᱠᱟᱱᱟ᱾ ᱱᱤᱛ ᱫᱷᱟᱹᱨᱤᱡ ᱛᱮ ᱟᱞᱮ ᱱᱚᱰᱮ ᱜᱮ ᱫᱩᱲᱩᱵ ᱜᱮ ᱢᱮᱱᱟᱜ ᱞᱮᱭᱟ᱾ ᱟᱞᱮᱭᱟᱜ ᱠᱟᱛᱷᱟ ᱫᱚ ᱡᱟᱦᱟᱸ ᱦᱩᱭᱩᱜ ᱠᱟᱱᱟ, ᱚᱸᱰᱮᱱᱟᱜ ᱡᱟᱦᱟᱸ ᱮᱠᱞᱚᱵᱽᱵᱚ ᱥᱠᱩᱞ ᱨᱮ ᱡᱟᱦᱟᱸ ᱠᱚ ᱩᱱᱠᱤᱱ ᱯᱨᱤᱱᱥᱤᱯᱟᱞ ᱥᱟᱶᱛᱮ ᱡᱟᱦᱟᱸ ᱛᱤᱱᱟᱹᱜ ᱱᱩᱠᱩ ᱚᱱᱟ ᱯᱚᱨᱤᱪᱟᱞᱚᱱᱟ ᱨᱮ ᱩᱱᱠᱩ ᱡᱟᱦᱟᱸ ᱠᱟᱹᱢᱤ ᱠᱚ ᱢᱮᱱᱟᱜ ᱠᱚᱣᱟ, ᱩᱱᱠᱩ ᱠᱚ ᱥᱟᱥᱯᱮᱱᱰ ᱦᱩᱭᱩᱜᱼᱟ, ᱱᱟᱣᱟᱛᱮ ᱥᱛᱷᱟᱭᱤ ᱯᱨᱤᱱᱥᱤᱯᱟᱞ ᱦᱩᱭᱩᱜ ᱢᱟ, ᱥᱟᱵᱡᱮᱠᱴ ᱵᱷᱤᱛᱛᱤᱠ ᱴᱤᱪᱟᱨ ᱠᱚ ᱦᱩᱭᱩᱜ ᱢᱟ, ᱠᱚᱢᱯᱤᱭᱩᱴᱟᱨ ᱡᱟᱦᱟᱸ ᱛᱟᱦᱮᱸ ᱠᱟᱱᱟ ᱞᱟᱦᱟᱛᱮ, ᱱᱤᱛᱚᱜ ᱚᱱᱟ ᱠᱚᱦᱚᱸ ᱵᱟᱝ ᱦᱩᱭᱩᱜ ᱠᱟᱱᱟ, ᱚᱱᱟ ᱡᱟᱛᱮ ᱚᱱᱟ ᱟᱵᱟᱨ ᱯᱩᱨᱚᱱᱟ ᱪᱟᱹᱞᱩ ᱨᱩᱣᱟᱹᱲᱚᱜ ᱢᱟ, ᱡᱟᱛᱮ ᱜᱤᱫᱽᱨᱟᱹ ᱠᱚ ᱡᱚᱢ ᱧᱩ ᱠᱚ ᱴᱷᱤᱠ ᱴᱷᱟᱠ ᱠᱚ ᱧᱟᱢ, ᱯᱚᱨᱤᱠᱟᱴᱷᱟᱢᱳ ᱴᱷᱤᱠ ᱴᱷᱟᱠ ᱦᱩᱭᱩᱜ ᱢᱟ, ᱱᱚᱣᱟ ᱜᱮ ᱫᱟᱹᱵᱤ ᱢᱮᱱᱟᱜᱼᱟ᱾ ᱤᱱᱟᱹ ᱥᱟᱶᱛᱮ ᱟᱨ ᱢᱤᱫᱴᱮᱱ ᱡᱟᱦᱟᱸ ᱫᱟᱹᱵᱤ ᱟᱞᱮ ᱞᱮ ᱢᱚᱱᱮᱭᱮᱫᱼᱟ, ᱡᱟᱦᱟᱸ ᱮᱥᱴᱤ ᱥᱟᱨᱴᱤᱯᱷᱤᱠᱮᱴ ᱡᱟᱦᱟᱸ ᱠᱚ ᱟᱹᱰᱤ ᱟᱸᱴ ᱡᱟᱞᱚᱜ ᱠᱟᱱ ᱛᱟᱵᱚᱱᱟ, ᱡᱮᱦᱮᱛᱩ ᱟᱵᱚ ᱫᱚ ᱟᱹᱫᱤᱵᱟᱹᱥᱤ ᱠᱟᱱᱟ ᱵᱚ, ᱟᱹᱫᱤᱵᱟᱹᱥᱤ ᱫᱚᱯᱛᱚᱨ ᱢᱮᱱᱟᱜ ᱛᱟᱵᱚᱱᱟ, ᱚᱱᱟ ᱢᱮᱰᱟᱢ ᱴᱷᱮᱱ ᱱᱚᱣᱟ ᱠᱟᱛᱷᱟ ᱜᱮᱞᱮ ᱫᱚᱦᱚᱭᱟᱞᱮ ᱢᱮᱱᱮᱫᱼᱟ, ᱡᱟᱛᱮ ᱵᱷᱳᱴᱟᱨ ᱞᱤᱥᱴ ᱡᱮᱢᱚᱱ ᱯᱨᱚᱛᱤᱴᱤ ᱵᱩᱛᱷ ᱨᱮ ᱞᱤᱥᱴ ᱵᱮᱱᱟᱜ ᱠᱟᱱᱟ, ᱚᱱᱠᱟ ᱜᱮ ᱟᱵᱚᱣᱟᱜ ᱦᱚᱸ ᱞᱤᱥᱴ ᱵᱮᱱᱟᱜ ᱢᱟ, ᱚᱱᱟ ᱤᱱᱴᱟᱨᱱᱮᱴ ᱨᱮ ᱛᱟᱦᱮᱱ ᱢᱟ, ᱡᱟᱛᱮ ᱠᱟᱛᱮ ᱟᱵᱚ ᱥᱟᱱᱟᱢ ᱦᱚᱲ ᱵᱚ ᱧᱮᱞ ᱫᱟᱲᱮᱜ ᱢᱟ᱾ ᱢᱟᱱᱮ ᱡᱟᱞ ᱮᱥᱴᱤ ᱥᱟᱨᱴᱤᱯᱷᱤᱠᱮᱴ ᱡᱟᱦᱟᱸ ᱠᱚ ᱵᱮᱱᱟᱜ ᱠᱟᱱᱟ, ᱱᱚᱣᱟ ᱡᱟᱛᱮ ᱠᱚ ᱴᱷᱤᱠ ᱴᱷᱟᱠ ᱵᱮᱱᱟᱜ ᱢᱟ, ᱚᱨᱤᱡᱤᱱᱟᱞ ᱟᱹᱫᱤᱵᱟᱹᱥᱤ ᱠᱚᱜᱮ ᱠᱚ ᱱᱚᱣᱟ ᱥᱟᱨᱴᱤᱯᱷᱤᱠᱮᱴ ᱠᱚ ᱧᱟᱢ ᱢᱟ, ᱱᱤᱭᱟᱹ ᱦᱚᱛᱮᱡ ᱛᱮᱦᱚᱸ ᱟᱸᱫᱳᱲ ᱯᱮ ᱫᱷᱩᱨᱟᱹᱣ ᱟᱠᱟᱱᱟ? ᱦᱮᱸ, ᱱᱤᱭᱟᱹ ᱦᱚᱛᱮᱡ ᱛᱮ ᱟᱸᱫᱳᱲ ᱞᱮ ᱫᱷᱩᱨᱟᱹᱣ ᱟᱠᱟᱱᱟ᱾ ᱴᱷᱤᱠ ᱴᱷᱟᱠ ᱢᱟ ᱡᱟᱦᱟᱸ ᱢᱟ ᱦᱩᱭᱩᱜ, ᱮᱴᱟᱜ ᱠᱚ ᱠᱚ ᱧᱟᱢᱮᱫ ᱜᱮ, ᱢᱮᱱᱠᱷᱟᱱ ᱡᱟᱦᱟᱸ ᱵᱷᱳᱴᱟᱨ ᱞᱤᱥᱴ ᱨᱮ ᱡᱮᱢᱚᱱ ᱢᱤᱫᱴᱮᱡ ᱵᱩᱛᱷ ᱨᱮ ᱛᱤᱱᱟᱹᱜ ᱜᱟᱱ ᱵᱷᱳᱴᱟᱨ ᱢᱮᱱᱟᱜ ᱠᱚᱣᱟ, ᱱᱚᱣᱟ ᱡᱮᱢᱚᱱ ᱵᱚᱱ ᱧᱮᱞ ᱧᱟᱢᱮᱜᱼᱟ, ᱱᱚᱝᱠᱟ ᱜᱮ ᱡᱮᱱᱚ ᱮᱥᱴᱤ ᱛᱤᱱᱟᱹᱜ ᱜᱟᱱ ᱢᱮᱱᱟᱜ ᱠᱚᱣᱟ ᱢᱤᱫᱴᱮᱱ ᱵᱩᱛᱷ ᱨᱮ, ᱚᱱᱟ ᱡᱮᱱᱚ ᱮᱠᱫᱚᱢ ᱤᱱᱴᱟᱨᱱᱮᱴ ᱨᱮ ᱛᱟᱦᱮᱱ ᱢᱟ᱾ ᱱᱚᱣᱟ ᱫᱟᱹᱵᱤ ᱦᱚᱸᱞᱮ ᱫᱚᱦᱚᱭᱮᱫᱼᱟ᱾ ᱱᱤᱛ ᱫᱷᱟᱹᱨᱤᱡ ᱛᱟᱦᱚᱞᱮ ᱯᱮ ᱧᱮᱯᱮᱞ ᱟᱠᱟᱱᱟ ᱥᱮ ᱟᱹᱣᱨᱤ ᱯᱮ ᱧᱮᱯᱮᱞᱚᱜᱼᱟ? ᱱᱤᱛ ᱜᱷᱟᱹᱲᱤᱡ ᱛᱮ ᱟᱹᱣᱨᱤ ᱞᱮ ᱧᱮᱯᱮᱞ ᱟᱠᱟᱱᱟ᱾ ᱱᱤᱛ ᱜᱷᱟᱹᱲᱤᱡ ᱛᱮ ᱟᱞᱮ ᱚᱱᱟ ᱫᱷᱚᱨᱱᱟ ᱨᱮᱜᱮ ᱫᱩᱲᱩᱵ ᱢᱮᱱᱟᱜ ᱞᱮᱭᱟ᱾ ᱛᱤᱱ ᱜᱷᱟᱹᱲᱤᱡ ᱵᱟᱭ ᱧᱮᱯᱮᱞᱚᱜᱼᱟ, ᱩᱱ ᱜᱷᱟᱹᱲᱤᱡ ᱟᱞᱮ ᱱᱚᱣᱟ ᱫᱷᱚᱨᱱᱟ ᱨᱮᱞᱮ ᱛᱟᱦᱮᱱᱟ᱾ ᱚᱠᱚᱭ ᱚᱠᱚᱭ ᱜᱚᱱᱚ ᱥᱚᱝᱜᱚᱴᱷᱚᱱ ᱥᱮ ᱪᱤᱞᱤ ᱪᱤᱞᱤ ᱜᱚᱱᱚ ᱥᱚᱝᱜᱚᱴᱷᱚᱱ ᱟᱛᱮ ᱱᱚᱰᱮ ᱯᱮ ᱪᱟᱞᱟᱣ ᱟᱠᱟᱱ? ᱟᱞᱮ ᱫᱚ ᱱᱤᱛᱚᱜ ᱫᱚ ᱡᱟᱦᱟᱸ ᱥᱚᱝᱜᱚᱴᱷᱚᱱ ᱛᱮᱞᱮ ᱦᱮᱡ ᱟᱠᱟᱱᱟ, ᱚᱱᱟ ᱫᱚ ST, SC, OBC and Minority Joint Forum, ᱚᱱᱟ ᱥᱚᱝᱜᱚᱴᱷᱚᱱ ᱟᱛᱮ ᱜᱮᱞᱮ ᱦᱮᱡ ᱟᱠᱟᱱᱟ᱾ ᱟᱫᱚ ᱱᱤᱛᱚᱜ ᱟᱢᱟᱜ ᱱᱚᱣᱟ ᱦᱩᱞ ᱱᱤᱭᱩᱡᱽ ᱛᱟᱞᱟᱛᱮ ᱥᱟᱱᱟᱢ ᱡᱚᱱᱚ ᱥᱚᱝᱜᱚᱴᱷᱚᱱ ᱴᱷᱮᱱ ᱵᱟᱲᱟᱭ ᱦᱚᱪᱚ ᱦᱩᱭᱩᱜ ᱠᱟᱱᱟ, ᱡᱩᱫᱤ ᱜᱚᱲᱚ ᱠᱚ ᱮᱢᱚᱜᱼᱟ, ᱛᱟᱦᱚᱞᱮ ᱟᱹᱰᱤ ᱱᱟᱯᱟᱭᱚᱜᱼᱟ᱾ ᱟᱫᱚ ᱚᱱᱟ ᱫᱷᱚᱨᱱᱟ ᱥᱮ ᱚᱸᱰᱮᱱᱟᱜ ᱟᱱᱫᱳᱞᱚᱱ ᱛᱤᱱ ᱜᱷᱟᱹᱲᱤᱡ ᱯᱮ ᱪᱟᱞᱟᱣ ᱞᱮᱠᱟ ᱥᱮ ᱛᱤᱱ ᱫᱤᱱ ᱯᱮ ᱪᱟᱞᱟᱣ ᱞᱮᱠᱟ ᱯᱮ ᱢᱚᱱᱮᱭ ᱠᱟᱫᱟ? ᱟᱞᱮ ᱫᱚ ᱚᱱᱠᱟ ᱜᱮ ᱢᱚᱱᱮ ᱥᱟᱯᱲᱟᱣ ᱠᱟᱛᱮ ᱞᱮ ᱦᱮᱡ ᱟᱠᱟᱱᱟ, ᱡᱟᱦᱟᱸ ᱛᱤᱱ ᱜᱷᱟᱹᱲᱤᱡ ᱱᱚᱣᱟ ᱟᱞᱮᱭᱟᱜ ᱫᱟᱹᱵᱤ ᱵᱟᱝ ᱯᱩᱨᱚᱱᱚᱜ, ᱩᱱ ᱜᱷᱟᱹᱲᱤᱡ ᱱᱚᱰᱮ ᱞᱮ ᱛᱟᱦᱮᱱᱟ᱾ ᱡᱟᱛᱮ ᱡᱩᱫᱤ 4-5 ᱫᱤᱱ ᱛᱟᱦᱮᱱ ᱦᱩᱭᱩᱜ ᱠᱷᱟᱱ, ᱱᱚᱰᱮ ᱜᱮᱞᱮ ᱛᱟᱦᱮᱱᱟ᱾ ᱮᱠᱟᱞ, ᱮᱠᱟᱞ᱾ ᱟᱸᱡᱚᱢ ᱠᱮᱫᱟ ᱵᱚᱱ ᱨᱟᱢ ᱥᱚᱨᱮᱱ ᱜᱚᱢᱠᱮ ᱪᱮᱫ ᱠᱚᱭ ᱢᱮᱱ ᱠᱮᱫᱟ᱾ ᱠᱟᱠᱩᱴᱤᱭᱟ ᱨᱮᱱᱟᱜ ᱡᱟᱦᱟᱸ ᱮᱠᱞᱚᱵᱽᱵᱚ ᱨᱮᱥᱤᱰᱮᱱᱥᱤᱭᱟᱞ ᱢᱚᱰᱮᱞ ᱥᱠᱩᱞ ᱢᱮᱱᱟᱜᱼᱟ, ᱱᱚᱣᱟ ᱚᱠᱟ ᱞᱮᱠᱟ ᱵᱮᱦᱟᱞᱟᱛ ᱨᱮ ᱢᱮᱱᱟᱜᱼᱟ, ᱱᱚᱣᱟ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱟᱹᱰᱤ ᱟᱭᱢᱟ ᱜᱟᱨᱡᱮᱱ ᱠᱚᱦᱚᱸ ᱚᱸᱰᱮ ᱟᱭᱢᱟ ᱨᱚᱠᱚᱢ ᱠᱚᱢᱯᱞᱮᱱ ᱠᱚ ᱟᱹᱜᱩ ᱟᱠᱟᱫᱟ, ᱜᱤᱫᱽᱨᱟᱹ ᱠᱚᱠᱚ ᱫᱟᱞ ᱛᱟᱯᱟᱢ ᱠᱟᱱᱟ, ᱚᱸᱰᱮᱱᱟᱜ ᱯᱚᱨᱤᱠᱟᱴᱷᱟᱢᱳ ᱴᱷᱤᱠ ᱴᱷᱟᱠ ᱵᱟᱹᱱᱩᱜᱼᱟ, ᱱᱚᱣᱟ ᱠᱚ ᱦᱚᱛᱮᱡ ᱛᱮᱠᱚ ᱟᱸᱫᱳᱲᱮᱫ ᱛᱟᱵᱚᱱᱟ᱾ ᱜᱚᱢᱠᱮ, ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱟᱨ ᱢᱤᱫ ᱫᱷᱟᱣ ᱤᱧ ᱵᱟᱲᱟᱭ ᱦᱚᱪᱚᱭᱮᱫ ᱢᱮᱭᱟ, ᱟᱯᱮᱭᱟᱜ ᱠᱟᱹᱢᱤ ᱦᱚᱨᱟ ᱠᱚ ᱱᱚᱣᱟ ᱟᱸᱫᱳᱲ ᱥᱟᱨ ᱠᱚᱜ ᱢᱟ, ᱥᱟᱹᱜᱩᱱ ᱠᱚᱜ ᱢᱟ᱾ ᱢᱟ ᱮᱱᱠᱷᱟᱱ ᱱᱤᱛ ᱞᱮᱠᱟ ᱫᱚ ᱡᱚᱦᱟᱨ ᱜᱮ᱾ ᱱᱚᱣᱟ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱦᱮᱸ, ᱡᱚᱦᱟᱨ ᱜᱮ᱾